ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱚᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱱᱚᱣᱟ ᱨᱮᱱᱟᱜ ᱞᱟᱦᱟ ᱵᱷᱤᱰᱤᱭᱳ ᱨᱮᱜᱮ ᱧᱮᱞ ᱟᱠᱟᱫ ᱯᱮ ᱱᱟᱦᱟᱜ ᱡᱮ ᱜᱮᱥᱴ ᱠᱚ ᱦᱮᱡ ᱞᱮᱱ ᱛᱟᱦᱮᱸᱫ, ᱢᱮᱱᱟᱜ ᱠᱚᱜᱮᱭᱟ, ᱯᱮ ᱦᱚᱲ ᱦᱮᱡ ᱞᱮᱱᱟ ᱠᱚ᱾ ᱚᱱᱟ ᱵᱷᱤᱛᱨᱤ ᱨᱮ ᱢᱤᱫ ᱦᱚᱲ ᱫᱚ ᱪᱟᱞᱟᱣ ᱟᱠᱟᱱᱟ ᱮᱠᱡᱟᱢ ᱮᱢ, ᱟᱨ ᱵᱟᱨ ᱦᱚᱲ ᱫᱚ ᱢᱮᱱᱟᱜ ᱠᱤᱱᱟ᱾ ᱢᱟᱱᱮ ᱯᱮ ᱦᱚᱲᱟᱜ ᱜᱮ ᱮᱠᱡᱟᱢ ᱛᱟᱦᱮᱸ ᱞᱮᱱᱟ, ᱚᱱᱟ ᱠᱷᱟᱹᱛᱤᱨ ᱛᱮ ᱦᱮᱡ ᱠᱟᱱᱟ ᱠᱚ, ᱵᱟᱝᱠᱷᱟᱱ ᱢᱟ ᱮᱢᱱᱤ ᱛᱮᱢᱟ ᱵᱟᱠᱚ ᱦᱤᱡᱩᱜᱼᱟ ᱠᱚ᱾ ᱛᱚ ᱪᱚᱞᱚ ᱫᱮᱠᱷᱟᱭ ᱯᱮ ᱤᱧ ᱱᱟᱦᱟᱜ᱾ ᱟᱨ ᱥᱳᱱᱟ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭ ᱠᱟᱱᱟᱭ, ᱟᱨ ᱵᱤᱴᱤ ᱫᱚ ᱡᱟᱹᱯᱤᱫ ᱟᱠᱟᱭ᱾ ᱵᱤᱴᱤ ᱫᱚ ᱟᱹᱣᱨᱤ ᱵᱮᱨᱮᱫᱟᱭ ᱱᱟᱦᱟᱜ᱾ ᱟᱨ ᱱᱚᱜᱼᱚᱭ ᱪᱮᱫ ᱠᱚ ᱪᱤᱠᱟᱹ ᱵᱟᱲᱟᱭᱮᱫᱼᱟ ᱠᱤᱱ, ᱫᱮᱠᱷᱟᱭ ᱯᱮ ᱤᱧ ᱱᱟᱦᱟᱜ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱦᱮᱞᱳ᱾ ᱥᱮᱛᱟᱜ ᱥᱮᱛᱟᱜ ᱵᱮᱨᱮᱫ ᱠᱟᱛᱮ ᱱᱤᱛᱚᱜ ᱵᱨᱮᱠᱯᱷᱟᱥᱴ ᱪᱟᱹᱞᱩᱜ ᱠᱟᱱᱟ, ᱢᱟᱱᱮ ᱪᱟ ᱱᱟᱥᱛᱟ᱾ ᱫᱮᱞᱟ ᱟᱯᱮ ᱦᱚᱸ ᱡᱚᱛᱚ ᱦᱚᱲ ᱦᱤᱡᱩᱜ ᱯᱮ᱾ ᱟᱨ ᱢᱤᱫ ᱦᱚᱲ ᱫᱚ ᱪᱟᱞᱟᱣ ᱠᱟᱱᱟ ᱮᱠᱡᱟᱢ ᱮᱢ᱾ ᱦᱮᱸ᱾ ᱟᱨ ᱦᱚᱞᱟ ᱫᱚ ᱱᱩᱭᱟᱜ ᱮᱠᱡᱟᱢ ᱛᱟᱦᱮᱸ ᱞᱮᱱᱟ, ᱵᱮᱥ ᱦᱩᱭ ᱞᱮᱱᱟ ᱮᱠᱡᱟᱢ? ᱦᱚᱸ, ᱴᱷᱤᱠ ᱴᱷᱟᱠ᱾ ᱠᱮᱢᱮᱨᱟ ᱥᱟᱢᱟᱝ ᱨᱮ ᱦᱚᱦᱚ ᱜᱮ ᱞᱟᱹᱭ ᱦᱩᱭᱩᱜᱼᱟ᱾ ᱟᱨ ᱟᱢᱟᱜ ᱫᱚ ᱞᱮᱴ ᱜᱮᱭᱟ? ᱦᱚᱸ᱾ ᱟᱢᱟᱜ ᱫᱚ ᱮᱠᱡᱟᱢ? ᱦᱚᱸ, ᱤᱧᱟᱹᱜ ᱫᱚ ᱮᱠᱡᱟᱢ ᱫᱚ ᱵᱟᱹᱪᱩᱜᱼᱟ, ᱜᱚᱲᱚᱧ ᱦᱮᱡ ᱟᱠᱟᱱᱟ᱾ ᱱᱩᱭ ᱫᱚ ᱜᱚᱲᱚ ᱦᱮᱡ ᱠᱟᱱᱟ, ᱠᱤᱪᱷᱩ ᱫᱤᱱ ᱯᱚᱨᱮ ᱢᱮᱱᱟᱜᱼᱟ ᱱᱟ ᱟᱢᱟᱜ ᱦᱚᱸ? ᱦᱳᱭ᱾ ᱛᱚ ᱪᱚᱞᱚ, ᱥᱮᱛᱟᱜ ᱥᱮᱛᱟᱜ ᱵᱨᱮᱠᱯᱷᱟᱥᱴ, ᱞᱚᱜᱚᱱ ᱞᱚᱜᱚᱱ ᱵᱨᱮᱠᱯᱷᱟᱥᱴ ᱠᱚᱨᱟᱭ ᱵᱤᱱ, ᱛᱟᱨᱯᱚᱨ ᱢᱟ ᱩᱱᱠᱤᱱ ᱦᱮᱡ ᱞᱮᱠᱷᱟᱱ ᱢᱟ ᱦᱩᱭᱩᱜᱼᱟ ᱱᱟᱦᱟᱜ᱾ ᱟᱨ ᱟᱭᱱᱚᱢ ᱵᱤᱴᱤ ᱛᱟᱞᱮ ᱱᱚᱰᱮ ᱡᱟᱹᱯᱤᱫ ᱟᱠᱟᱭ᱾ ᱥᱟᱹᱜᱩᱱ ᱥᱮᱛᱟᱜ ᱢᱟᱢᱟ᱾ ᱱᱤᱛᱚᱜ ᱫᱚ ᱯᱩᱨᱟᱹ ᱡᱟᱹᱯᱤᱫ ᱨᱮᱜᱮ ᱢᱮᱱᱟᱭᱟ, ᱵᱮᱨᱮᱫ ᱞᱮᱠᱷᱟᱱ ᱞᱟᱹᱭ ᱟᱯᱮᱭᱟᱭ ᱱᱟᱦᱟᱜ ᱥᱟᱹᱜᱩᱱ ᱥᱮᱛᱟᱜ᱾ ᱟᱨ ᱦᱚᱞᱟ ᱫᱚ ᱟᱹᱰᱤ ᱪᱚᱨᱚᱠ ᱢᱟᱥᱛᱤ ᱠᱟᱭ, ᱜᱟᱛᱮ ᱠᱚ ᱦᱮᱡ ᱠᱟᱱᱟ ᱠᱚ ᱥᱮ ᱥᱟᱵ ᱞᱟᱹᱜᱤᱫ᱾ ᱡᱚᱠᱷᱚᱱ ᱵᱮᱨᱮᱫᱟᱭ ᱱᱟ ᱟᱭᱱᱚᱢ ᱵᱤᱴᱤ, ᱛᱚᱠᱷᱚᱱ ᱫᱮᱠᱷᱟᱭ ᱯᱮ ᱤᱧ ᱱᱟᱦᱟᱜ᱾ ᱱᱤᱛᱚᱜ ᱜᱮ ᱵᱮᱨᱮᱫ ᱟᱠᱟᱱᱟᱭ ᱵᱤᱴᱤ, ᱟᱨ ᱵᱮᱨᱮᱫ ᱥᱟᱶ ᱛᱟᱨᱟ ᱜᱮ ᱟᱡ ᱯᱤᱥᱤᱭᱟᱜ ᱠᱚᱞᱮ ᱨᱮ᱾ ᱦᱮᱸ, ᱛᱤᱱᱟᱹᱜ ᱢᱚᱡᱟ ᱵᱩᱡᱷᱟᱹᱜᱼᱟ᱾ ᱟᱹᱰᱤ ᱫᱤᱱ ᱯᱚᱨᱮ ᱵᱟᱦᱟᱨᱮ ᱩᱰᱩᱠ ᱠᱟᱫᱤᱧᱟ ᱠᱚ, ᱵᱟᱝᱠᱷᱟᱱ ᱤᱧ ᱢᱟ ᱜᱤᱛᱤᱡ ᱨᱮᱜᱮ ᱛᱟᱦᱮᱱ ᱜᱤᱭᱟᱹᱧ ᱱᱟ᱾ ᱠᱚᱭᱚᱜᱮᱜ ᱟᱭ, ᱱᱟᱣᱟ ᱱᱟᱣᱟ ᱦᱚᱲ ᱥᱟᱵᱤᱧ ᱠᱟᱱᱟ ᱠᱚ, ᱟᱹᱰᱤ ᱢᱚᱡᱟ ᱵᱩᱡᱷᱟᱹᱜᱼᱟ᱾ ᱵᱷᱤᱲ ᱨᱮ ᱛᱟᱦᱮᱱ ᱠᱟᱱᱟ᱾ ᱟᱹᱰᱤ ᱢᱚᱡᱽ᱾ ᱴᱟᱴᱟ᱾ ᱴᱟᱴᱟ᱾ ᱨᱟᱹᱥᱠᱟᱹ ᱵᱩᱡᱷᱟᱹᱜᱼᱟ᱾ ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟ ᱛᱚ, ᱮᱠᱷᱚᱱᱳ ᱟᱹᱣᱨᱤ ᱯᱷᱨᱮᱥᱚᱜᱼᱟᱭ, ᱯᱷᱨᱮᱥ ᱢᱩᱰ ᱨᱮ ᱟᱹᱣᱨᱤ ᱦᱤᱡᱩᱜᱼᱟᱭ᱾ ᱱᱟ? ᱱᱟ? ᱠᱮᱢᱮᱨᱟ ᱥᱟᱢᱟᱝ ᱨᱮᱫᱚ ᱡᱟᱹᱥᱛᱤ ᱵᱟᱭ ᱨᱚᱲ ᱜᱮᱭᱟ, ᱢᱟᱱᱮ ᱪᱮᱫ ᱦᱚᱸ ᱵᱟᱭ ᱫᱮᱠᱷᱟᱭ ᱜᱮᱭᱟ, ᱯᱩᱨᱟᱹ ᱥᱟᱭᱞᱮᱱᱴ ᱛᱟᱦᱮᱱ ᱜᱮᱭᱟ᱾ ᱛᱟᱨᱯᱚᱨ ᱠᱮᱢᱮᱨᱟ ᱵᱚᱱᱫ ᱞᱮᱠᱷᱟᱱ ᱟᱡᱟᱜ ᱨᱩᱯ ᱨᱮ ᱦᱤᱡᱩᱜᱼᱟᱭ᱾ ᱨᱤᱭᱮᱞ ᱣᱟᱞᱟ᱾ ᱪᱩᱢᱟ᱾ ᱦᱟᱭ ᱪᱩᱢᱟ᱾ ᱦᱟᱭ ᱪᱩᱢᱟ᱾ ᱦᱟᱭ ᱪᱩᱢᱟ᱾ ᱦᱮ᱾ ᱪᱚᱞᱚ ᱴᱟᱴᱟᱭ ᱢᱮ᱾ ᱴᱟᱴᱟ᱾ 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 ᱟᱯᱮ ᱠᱷᱮᱞ ᱯᱮ, ᱤᱧ ᱪᱚᱸᱫᱟ ᱞᱮᱜᱮᱧ᱾ ᱴᱟᱴᱟ᱾ ᱠᱷᱮᱞ ᱯᱮ ᱟᱯᱮ᱾ ᱠᱟᱹᱴᱤᱡ ᱪᱩᱯᱪᱟᱯ᱾ ᱠᱚᱭᱚᱜ ᱢᱮ᱾ ᱱᱤᱛᱚᱜ ᱫᱚ ᱚᱠᱚᱭᱟᱜ ᱠᱚᱞᱮ ᱨᱮ? ᱦᱮᱸ? ᱱᱤᱛᱚᱜ ᱫᱚ ᱚᱠᱚᱭ ᱴᱷᱮᱱ? ᱚᱠᱚᱭ ᱴᱷᱮᱱ, ᱦᱮᱸ? ᱡᱚᱛᱚ ᱜᱮ ᱪᱤᱞᱤ ᱞᱟᱹᱭ ᱠᱮᱜᱼᱟ? ᱠᱟᱹᱠᱤ ᱪᱟᱪᱤ? ᱪᱷᱤ, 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 ᱪᱷᱤ᱾ ᱩᱱᱤ ᱮᱠᱷᱚᱱᱳ ᱵᱟᱭ ᱵᱟᱰᱟᱭᱟ ᱡᱮ ᱪᱮᱫ ᱦᱩᱭᱩᱜᱼᱟ ᱠᱚ᱾ ᱤᱧ ᱜᱮ ᱠᱚᱱᱯᱷᱤᱭᱩᱡᱽ ᱮ, ᱪᱮᱫ ᱞᱟᱹᱜᱤᱫ ᱪᱚ ᱫᱤᱫᱤ ᱠᱮ ᱫᱤᱫᱤ ᱦᱚᱦᱚᱣᱟᱭ ᱠᱟᱹᱱᱟᱹᱧ, ᱫᱟᱫᱟ ᱠᱮ ᱫᱟᱫᱟ ᱦᱚᱦᱚᱣᱟᱭ ᱠᱟᱹᱱᱟᱹᱧ᱾ ᱟᱢ ᱠᱷᱟᱹᱛᱤᱨ ᱛᱮ ᱟᱞᱮ ᱦᱚᱸ ᱠᱚᱱᱯᱷᱤᱭᱩᱡᱽ ᱞᱮᱭᱟ᱾ ᱟᱯᱮ ᱫᱚ ᱱᱤᱡᱮ ᱱᱩᱭ ᱱᱤᱛᱚᱜ ᱠᱚᱱᱯᱷᱤᱭᱩᱡᱚᱜ ᱠᱟᱱᱟᱭ ᱡᱮ ᱱᱩᱭ ᱫᱚ ᱠᱟᱹᱠᱤ ᱠᱟᱱᱟᱭ ᱥᱮ ᱦᱟᱛᱚᱢ ᱠᱟᱱᱟᱭ, ᱪᱮᱫ ᱦᱩᱭᱩᱜᱼᱟ? ᱨᱟᱠᱷᱤ ᱵᱷᱮᱡᱟᱭ ᱫᱚᱢ ᱟᱢ ᱫᱟᱫᱟ ᱞᱟᱹᱜᱤᱫ᱾ ᱟᱪᱪᱷᱟ, ᱦᱚᱸ᱾ ᱦᱮᱸ? ᱦᱤᱲᱤᱧᱮᱜᱼᱟ᱾ ᱦᱤᱲᱤᱧᱮᱜᱼᱟ ᱠᱚ, ᱧᱮᱞᱮᱜ ᱟᱢ ᱛᱚ? ᱱᱩᱠᱩ ᱛᱷᱩᱝᱞᱤ ᱦᱤᱲᱤᱧᱮᱜᱼᱟ ᱠᱚ᱾ ᱟᱢ ᱪᱮᱫ ᱦᱚᱪᱚ ᱠᱚ ᱢᱮᱥᱮ, ᱢᱟ᱾ ᱱᱩᱭ ᱯᱩᱨᱟᱹ ᱥᱢᱟᱨᱴ ᱜᱮᱭᱟᱭ, ᱱᱩᱭ ᱠᱚᱫᱚ ᱵᱟᱰᱟᱭᱟ᱾ ᱵᱟᱰᱟᱭᱟ ᱱᱩᱭ ᱫᱚ, ᱡᱚᱛᱚ ᱡᱷᱤ᱾ ᱱᱩᱭ ᱪᱟᱞᱟᱣ ᱞᱮᱱᱟᱭ ᱥᱮᱛᱟᱜ ᱨᱮ ᱮᱠᱡᱟᱢ ᱮᱢ᱾ ᱪᱮᱠᱟ ᱦᱩᱭ ᱠᱟᱱ ᱛᱟᱢᱟ ᱮᱠᱡᱟᱢ ᱛᱮᱦᱮᱧᱟᱜ? ᱦᱚᱸ, ᱴᱷᱤᱠ ᱴᱷᱟᱠ ᱠᱤᱱᱛᱩ᱾ ᱯᱩᱨᱟᱹ ᱠᱣᱟᱞᱤᱯᱷᱟᱭ? ᱯᱷᱟᱨᱥᱴ ᱴᱟᱭᱤᱢ ᱮᱢ ᱠᱮᱜᱼᱟᱢ ᱱᱟ? ᱦᱚᱸ, ᱦᱚᱸ᱾ ᱯᱷᱟᱨᱥᱴ ᱴᱟᱭᱤᱢ ᱱᱚᱝᱠᱟ ᱮᱠᱴᱩ ᱦᱩᱭᱩᱜᱼᱟ᱾ ᱯᱷᱟᱨᱥᱴ ᱴᱟᱭᱤᱢ? ᱯᱷᱟᱨᱥᱴ ᱴᱟᱭᱤᱢ ᱥᱮ ᱥᱮᱠᱮᱱᱰ ᱴᱟᱭᱤᱢ ᱫᱚ? ᱦᱚᱸ, ᱱᱚᱣᱟ ᱢᱚᱛᱞᱚᱵ ᱡᱤᱰᱤ ᱱᱚᱣᱟ ᱨᱮᱱᱟᱜ ᱫᱚ ᱯᱷᱟᱨᱥᱴ᱾ ᱦᱳᱭ᱾ ᱳ, ᱢᱤᱫᱴᱟᱝ ᱵᱟᱨᱭᱟ ᱮᱢ ᱞᱮᱠᱷᱟᱱ ᱫᱚ ᱵᱟᱝ ᱦᱩᱭᱩᱜᱼᱟ, ᱠᱟᱹᱴᱤᱡ ᱴᱟᱭᱤᱢ ᱛᱚ ᱞᱟᱜᱟᱜᱼᱟ᱾ ᱦᱚᱸ᱾ ᱠᱷᱩᱵ ᱡᱩᱫᱤ ᱵᱨᱤᱞᱤᱭᱟᱱᱴ ᱛᱟᱦᱮᱱᱟᱯᱮ ᱟᱨ ᱠᱷᱩᱵ ᱡᱩᱫᱤ ᱢᱮᱦᱱᱚᱛ ᱟᱯᱮ, ᱛᱟᱦᱞᱮ ᱯᱷᱟᱨᱥᱴ ᱟᱴᱮᱢᱯᱴ ᱨᱮ ᱦᱩᱭᱩᱜᱼᱟ, ᱵᱟᱝᱠᱷᱟᱱ ᱠᱚᱢ ᱥᱮ ᱠᱚᱢ ᱛᱚ 50 ᱴᱟ ᱮᱢ ᱦᱩᱭᱩᱜᱼᱟ᱾ ᱡᱩᱫᱤ ᱵᱨᱤᱞᱤᱭᱟᱱᱴ ᱵᱟᱝ ᱠᱟᱱᱟ ᱯᱮ ᱛᱚ᱾ ᱵᱟᱝᱠᱷᱟᱱ 100 ᱴᱤ ᱜᱟᱱ, ᱱᱟ ᱢᱟ? ᱱᱤᱛᱚᱜ ᱠᱚᱢᱯᱤᱴᱤᱥᱚᱱ ᱟᱹᱰᱤ ᱜᱟᱱ ᱵᱟᱲᱦᱟᱣ ᱟᱠᱟᱱᱟ ᱥᱮ᱾ ᱱᱤᱛᱚᱜ ᱫᱚ ᱞᱟᱜᱟᱜᱼᱟ᱾ ᱟᱨ ᱵᱮᱥ ᱞᱮᱠᱟ ᱯᱟᱲᱦᱟᱣ ᱞᱮᱠᱷᱟᱱ ᱫᱚ ᱞᱚᱜᱚᱱ ᱜᱮ ᱠᱚᱨᱟᱣ ᱫᱟᱲᱮᱭᱟᱜᱼᱟ ᱯᱮ᱾ ᱟᱨ ᱱᱩᱭ ᱫᱚ, ᱟᱢ ᱫᱚ ᱯᱚᱨᱤᱠᱠᱷᱟ ᱵᱟᱝ ᱮᱢᱚᱜ ᱟᱢ? ᱮᱢᱟᱭ᱾ ᱩᱱᱤ ᱟᱱᱫᱟᱨ ᱥᱮ ᱢᱮᱱᱮᱜᱼᱟᱭ, ᱤᱧ ᱦᱚᱸ ᱱᱟ ᱮᱢᱟᱹᱧ, ᱢᱟᱨᱟᱝ ᱞᱮᱱ ᱜᱤᱧ᱾ ᱱᱟ, ᱩᱱᱤ ᱞᱟᱹᱭᱟᱭ, ᱱᱤᱛᱚᱜ ᱤᱧᱟᱹᱜ ᱠᱷᱮᱞ ᱵᱚᱭᱮᱥ, ᱱᱤᱛᱚᱜ ᱠᱷᱮᱞ ᱞᱮᱜᱤᱧ, ᱯᱚᱨᱤᱠᱠᱷᱟ ᱯᱚᱨᱮ ᱛᱮ᱾ ᱱᱤᱛᱚᱜ ᱠᱷᱚᱱ ᱮᱠᱡᱟᱢ ᱠᱚ ᱩᱭᱦᱟᱹᱨᱤᱧ ᱠᱟᱱᱟ᱾ ᱱᱤᱛᱚᱜ ᱠᱷᱚᱱ ᱠᱚ, ᱱᱤᱛᱚᱜ ᱟᱹᱣᱲᱤ ᱨᱚᱲ ᱪᱮᱫ ᱛᱮᱜᱮ ᱯᱟᱲᱦᱟᱣ ᱠᱟᱛᱷᱟ ᱠᱚ ᱢᱮᱛᱟᱭ ᱠᱟᱱᱟ᱾ ᱛᱩᱯᱩ ᱵᱟᱲᱟ ᱠᱚ ᱠᱚᱢᱯᱞᱤᱴ, ᱱᱤᱛᱚᱜ ᱤᱧ ᱪᱚᱸᱫᱟᱭᱮᱫ ᱟᱹᱧ ᱱᱚᱰᱮ, ᱱᱚᱜᱼᱚᱭ ᱧᱮᱞ ᱛᱟᱵᱚᱱ ᱯᱮ᱾ ᱛᱮᱦᱮᱧᱟᱜ ᱨᱮᱥᱤᱯᱤ ᱫᱚ ᱦᱩᱭᱩᱜ ᱠᱟᱱᱟ ᱱᱚᱜᱼᱚᱭ ᱟᱹᱞᱩ ᱵᱷᱟᱡᱟ ᱤᱧ ᱟᱨ ᱱᱚᱜᱼᱚᱭ ᱪᱤᱠᱮᱱ᱾ ᱛᱚ ᱡᱷᱚᱛᱚ ᱯᱨᱤᱯᱟᱨᱮᱥᱚᱱ ᱠᱚᱨᱟᱣ ᱠᱟᱛᱮ ᱜᱮ ᱫᱚᱦᱚ ᱠᱟᱜ ᱤᱧ᱾ ᱱᱤᱛᱚᱜ ᱱᱚᱰᱮ ᱵᱷᱟᱡᱟ ᱪᱟᱹᱞᱩ ᱠᱟᱜ ᱤᱧ᱾ ᱟᱨ ᱧᱮᱞ ᱫᱟᱲᱮᱭᱟᱜ ᱠᱟᱱᱟ ᱯᱮ ᱚᱠᱟ ᱠᱚᱲᱦᱟ ᱨᱮ ᱪᱚᱸᱫᱟᱭᱮᱫ ᱤᱧ᱾ ᱱᱚᱣᱟ ᱫᱚ ᱦᱩᱭᱩᱜ ᱠᱟᱱᱟ ᱟᱜᱟᱨᱳ ᱵᱨᱟᱱᱰ ᱨᱮᱱᱟᱜ᱾ ᱱᱚᱣᱟ ᱨᱮᱱᱟᱜ ᱨᱤᱵᱷᱤᱭᱩ ᱴᱟᱜ ᱥᱮᱭᱟᱨ ᱟᱠᱟᱫ ᱯᱮᱭᱟᱹᱧ, ᱟᱹᱰᱤ ᱱᱟᱯᱟᱭ ᱜᱮᱭᱟ᱾ ᱛᱚ ᱚᱱᱟ ᱠᱷᱟᱹᱛᱤᱨ ᱛᱮ ᱱᱟᱣᱟ ᱯᱮᱲᱟ ᱦᱮᱡ ᱠᱟᱱᱟ ᱠᱚ, ᱛᱚ ᱱᱟᱣᱟ ᱠᱚᱲᱦᱟ ᱩᱰᱩᱠ ᱤᱧ ᱪᱚᱸᱫᱟ ᱞᱟᱹᱜᱤᱫ᱾ ᱢᱟᱨᱮ ᱠᱚᱲᱦᱟ ᱨᱮᱢᱟ ᱴᱮᱥᱴᱤ ᱵᱟᱝ ᱦᱩᱭᱩᱜᱼᱟ, ᱚᱱᱟ ᱠᱷᱟᱹᱛᱤᱨ ᱛᱮ ᱱᱟᱣᱟ ᱠᱚᱲᱦᱟ ᱨᱮ ᱠᱚᱨᱟᱣ ᱤᱧ᱾ ᱟᱨ ᱥᱳᱱᱟ ᱢᱟ ᱪᱟᱞᱟᱣ ᱠᱟᱱᱟ ᱠᱟᱹᱢᱤ, ᱵᱟᱰᱟᱭ ᱜᱮᱭᱟ ᱯᱮ, ᱩᱱᱤ ᱦᱮᱡ ᱛᱮ ᱞᱮᱴᱚᱜᱼᱟ ᱱᱟᱦᱟᱜ᱾ ᱛᱚ ᱛᱚᱛᱚᱠᱷᱚᱱ ᱤᱧ ᱞᱚᱜᱚᱱ ᱞᱚᱜᱚᱱ ᱪᱚᱸᱫᱟ ᱞᱟᱹᱜᱤᱫ᱾ ᱟᱨ ᱛᱮᱦᱮᱧ ᱫᱚ ᱟᱹᱰᱤ ᱪᱚᱨᱚᱠ, ᱵᱤᱴᱤ ᱢᱟ ᱩᱱᱠᱩ ᱯᱮ ᱦᱚᱲ ᱛᱮ ᱵᱷᱩᱞᱟᱹᱭ ᱠᱟᱱᱟ ᱠᱚ, ᱛᱚ ᱚᱱᱟ ᱠᱷᱟᱹᱛᱤᱨ ᱛᱮ ᱤᱧᱟᱹᱜ ᱠᱳᱱᱳ ᱴᱮᱱᱥᱚᱱ ᱵᱟᱝ ᱦᱩᱭᱩᱜ ᱠᱟᱱᱟ, ᱟᱹᱰᱤ ᱞᱚᱜᱚᱱ ᱜᱮ ᱪᱚᱸᱫᱟ ᱵᱟᱥᱟᱝ ᱠᱚ ᱦᱩᱭᱩᱜ ᱠᱟᱱᱟ᱾ ᱟᱨ ᱥᱟᱶᱛᱮ ᱠᱟᱹᱢᱤ ᱦᱚᱸ ᱜᱚᱲᱚᱧ ᱠᱟᱱᱟ ᱠᱚ, ᱚᱲᱟᱜ ᱠᱚ ᱡᱚᱜ ᱠᱮᱭᱟ ᱠᱚ, ᱵᱟᱹᱴᱤ ᱠᱚ ᱜᱷᱟᱥᱟ ᱠᱮᱫ ᱛᱤᱧᱟ ᱠᱚ, ᱡᱷᱚᱛᱚ ᱠᱟᱹᱢᱤ ᱢᱟᱱᱮ ᱜᱚᱲᱚ ᱠᱮᱫ ᱛᱤᱧᱟ ᱠᱚ᱾ ᱛᱚ ᱱᱤᱛᱚᱜ ᱠᱷᱟᱹᱞᱤ ᱤᱧᱟᱹᱜ ᱠᱟᱹᱢᱤ ᱫᱚ ᱦᱩᱭᱩᱜ ᱠᱟᱱᱟ ᱪᱚᱸᱫᱟ ᱵᱟᱥᱟᱝ᱾ ᱛᱚ ᱪᱚᱸᱫᱟ ᱠᱚᱢᱯᱞᱤᱴ ᱞᱮᱜᱮ ᱞᱤᱧ ᱟᱨ ᱛᱟᱞᱟ ᱛᱟᱞᱟ ᱨᱮ ᱫᱮᱠᱷᱟᱭ ᱯᱮ ᱤᱧ ᱱᱟᱦᱟᱜ ᱪᱮᱠᱟ ᱪᱚᱸᱫᱟᱭ ᱤᱧ, ᱟᱨ ᱛᱟᱞᱟ ᱛᱟᱞᱟ ᱨᱮ ᱫᱮᱠᱷᱟᱭ ᱯᱮ ᱤᱧ ᱟᱞᱮ ᱪᱮᱫ ᱠᱚ ᱪᱤᱠᱟᱹ ᱵᱟᱲᱟᱭᱮᱫ ᱞᱮᱭᱟ᱾ ᱱᱩᱠᱩ ᱠᱟᱹᱢᱤ ᱵᱟᱠᱚ ᱧᱟᱢᱮᱫᱼᱟ ᱠᱚ, ᱪᱮᱫ ᱠᱚ ᱪᱤᱠᱟᱹ᱾ ᱢᱮᱪ ᱢᱮᱪ ᱠᱤᱨᱤᱧ ᱟᱠᱟᱫ ᱞᱮ, ᱛᱚ ᱦᱚᱨᱚᱜ ᱵᱤᱰᱟᱹᱣ ᱞᱮ, ᱴᱨᱟᱭ᱾ ᱯᱮ ᱦᱚᱲ ᱥᱮᱢ ᱜᱮᱭᱟ, ᱠᱷᱟᱹᱞᱤ ᱠᱟᱞᱟᱨ ᱟᱞᱜᱟ ᱜᱮᱭᱟ᱾ ᱟᱢ ᱦᱚᱸ ᱪᱮᱫᱟᱜ ᱵᱟᱹᱠᱤ ᱛᱟᱦᱮᱱᱟᱢ? ᱦᱚᱨᱚᱜ ᱢᱮ ᱱᱟ, ᱦᱚᱨᱚᱜ ᱢᱮ᱾ ᱤᱧ ᱫᱚ ᱟᱹᱠᱤᱱ ᱧᱮᱞ ᱛᱮᱜᱮ ᱴᱷᱤᱠᱟᱹᱧ ᱦᱩᱭᱩᱜ ᱤᱧ ᱦᱟᱸᱜ᱾ ᱦᱩᱭᱩᱜᱼᱟ, ᱟᱢᱟᱜ ᱫᱚ ᱵᱟᱝ ᱯᱷᱤᱴᱤᱝ ᱫᱚᱨᱠᱟᱨ ᱱᱟ? ᱟᱢᱟᱜ ᱫᱚ ᱵᱮᱥ ᱦᱩᱭᱩᱜᱼᱟ᱾ ᱯᱩᱨᱟᱹ᱾ ᱦᱚᱨᱚᱜ ᱢᱮ, ᱦᱚᱨᱚᱜ ᱢᱮ᱾ ᱧᱮᱞᱟᱹᱧ ᱯᱮ ᱦᱚᱲ ᱛᱮ ᱪᱮᱠᱟ ᱧᱮᱞᱚᱜ ᱠᱟᱱᱟ ᱯᱮ᱾ ᱱᱩᱭᱟᱜ ᱫᱚ ᱰᱷᱤᱞᱟ ᱟᱠᱟᱱ ᱛᱟᱭᱟ ᱱᱟ? ᱦᱚᱯᱚᱱ ᱫᱷᱟᱨᱟ ᱜᱮᱭᱟ᱾ ᱦᱚᱲ ᱦᱚᱸ ᱦᱩᱰᱤᱧ ᱫᱷᱟᱨᱟ ᱜᱮᱭᱟ᱾ ᱟᱢᱟᱜ ᱫᱚ ᱯᱩᱨᱟᱹ ᱯᱷᱤᱴᱤᱝ ᱦᱩᱭ ᱠᱟᱱᱟ, ᱯᱩᱨᱟᱹ ᱴᱷᱤᱠ ᱴᱷᱟᱠ᱾ ᱠᱟᱹᱴᱤᱡ ᱱᱮᱰᱮ ᱠᱟᱹᱴᱤᱡ᱾ ᱫᱮ, ᱟᱢ ᱦᱚᱨᱚᱜ ᱢᱮ᱾ ᱟᱢ ᱦᱚᱨᱚᱜ ᱢᱮ᱾ ᱦᱚᱨᱚᱜ ᱢᱮ᱾ ᱵᱤᱴᱤ ᱠᱚᱭᱚᱜ ᱟᱯᱮ, ᱦᱮᱸ, ᱤᱱᱟᱹᱜ ᱜᱮ ᱥᱟᱡᱟᱜ ᱯᱮ᱾ ᱱᱚᱰᱮ ᱫᱚ ᱪᱤᱠᱟᱹ ᱢᱮᱱᱟᱜᱼᱟ? ᱚᱠᱟᱨᱮ? ᱪᱮᱫ ᱪᱤᱠᱟᱹᱭᱮᱱᱟ? ᱱᱚᱰᱮ ᱱᱟᱞᱤ ᱱᱟᱞᱤ ᱫᱮᱠᱷᱟᱣ᱾ ᱱᱚᱣᱟ ᱫᱚ ᱛᱟᱦᱞᱮ ᱵᱟᱡᱟᱣ ᱠᱟᱱᱟ ᱢᱚᱱᱮ ᱦᱚᱭ᱾ ᱟᱨ ᱤᱧᱟᱹᱜ ᱱᱚᱰᱮ ᱫᱟᱠᱟ ᱪᱟᱹᱞᱩᱜ ᱠᱟᱱᱟ, ᱟᱨ ᱱᱚᱜᱼᱚᱭ ᱟᱹᱞᱩ ᱵᱷᱟᱡᱟ ᱦᱩᱭ ᱠᱟᱹᱧ, ᱱᱤᱛᱚᱜ ᱪᱟᱹᱞᱩᱜ ᱠᱟᱱᱟ ᱱᱟᱦᱟᱜ ᱯᱮᱸᱭᱟᱡᱽ ᱯᱷᱨᱟᱭ᱾ ᱛᱚ ᱯᱷᱟᱭᱱᱟᱞᱤ ᱨᱟᱭᱛᱟ ᱵᱮᱱᱟᱣ ᱦᱩᱭ ᱟᱠᱟᱱᱟ᱾ ᱱᱚᱣᱟ ᱫᱚ ᱩᱱᱤ ᱪᱮᱫ ᱟᱹᱜᱩ ᱠᱟᱜᱼᱟᱭ ᱦᱟᱸᱰᱮ ᱵᱟᱵᱟ ᱛᱟᱠᱚ ᱴᱷᱮᱱ, ᱫᱤᱫᱤ ᱵᱮᱱᱟᱣ ᱟᱭᱰᱤᱭᱟ ᱮᱢ ᱠᱟᱜᱼᱟᱭ ᱛᱚ ᱩᱱᱤ ᱠᱩᱥᱤ ᱠᱟᱱᱟᱭ᱾ ᱦᱳᱭ, ᱢᱟᱱᱮ ᱡᱟᱹᱥᱛᱤ ᱴᱟᱭᱤᱢ ᱠᱷᱤᱡᱤᱨ ᱠᱷᱤᱡᱤᱨ ᱜᱮᱫ ᱞᱟᱹᱜᱤᱫ ᱡᱟᱹᱥᱛᱤ ᱴᱟᱭᱤᱢ ᱵᱟᱝ ᱞᱟᱜᱟᱜᱼᱟ᱾ ᱛᱚ ᱚᱱᱟ ᱜᱷᱟᱥᱟ ᱠᱤᱧ ᱜᱨᱮᱴ ᱠᱤ᱾ ᱟᱨ ᱮᱠᱪᱩᱭᱮᱞᱤ ᱱᱚᱣᱟ ᱦᱚᱸ ᱟᱹᱰᱤ ᱪᱚᱨᱚᱠ ᱥᱤᱵᱤᱞ ᱠᱟᱱᱟ, ᱯᱞᱟᱥ ᱢᱮᱦᱱᱚᱛ ᱠᱚᱢ᱾ ᱟᱨ ᱩᱛᱩ ᱫᱚ ᱪᱮᱫ ᱟᱹᱜᱩ ᱠᱟᱜᱼᱟ? ᱴᱮᱱ ᱴᱮᱱ᱾ ᱤᱥ, ᱟᱨᱮ ᱵᱟᱯ ᱨᱮ᱾ ᱯᱷᱟᱴᱟᱯᱷᱟᱴ ᱨᱮᱰᱤ᱾ ᱯᱨᱮᱥᱟᱨ ᱢᱟᱨᱟ ᱠᱮᱜᱼᱟᱢ ᱥᱮ? ᱵᱟᱝᱟ᱾ ᱚ ᱦᱚ ᱦᱚ ᱦᱚ᱾ ᱩᱛᱩ ᱤᱥᱤᱱ ᱦᱩᱭ ᱠᱟᱱᱟ, ᱡᱟᱥᱴ᱾ ᱵᱟᱯ ᱨᱮ᱾ ᱟᱨ ᱠᱟᱹᱴᱤᱡ ᱪᱩᱞᱩᱝ᱾ ᱪᱚᱨᱚᱠ ᱧᱮᱞᱚᱜ ᱠᱟᱱᱟ᱾ ᱤᱧ ᱫᱚ ᱪᱚᱨᱚᱠ ᱜᱤᱭᱟᱹᱧ᱾ ᱫᱟᱠᱟ ᱨᱮᱰᱤ, ᱤᱭᱟᱹ ᱨᱮᱰᱤ᱾ ᱡᱚᱛᱚ ᱨᱮᱰᱤ, ᱱᱤᱛᱚᱜ ᱩᱱᱠᱩ ᱨᱮᱰᱤ ᱞᱮᱠᱷᱟᱱ ᱜᱮ ᱦᱩᱭᱩᱜᱼᱟ᱾ ᱟᱨ ᱤᱧ ᱢᱟ ᱵᱟᱝ ᱵᱟᱰᱟᱭ ᱞᱤᱧ, ᱤᱧ ᱢᱟ ᱵᱷᱟᱵᱤ ᱞᱤᱧ ᱡᱮ ᱛᱟᱦᱮᱱᱟᱠᱚ ᱱᱟᱜ, ᱢᱮᱱᱠᱷᱟᱱ ᱱᱤᱛᱚᱜ ᱟᱸᱡᱚᱢᱮᱧ ᱡᱮ ᱨᱩᱣᱟᱹᱲᱟᱠᱚ᱾ ᱢᱟᱱᱮ ᱥᱟᱰᱮᱱ ᱯᱞᱟᱱ ᱴᱟᱭᱤᱯ ᱵᱩᱡᱷᱟᱹᱣ ᱠᱤ᱾ ᱛᱚ ᱪᱚᱞᱚ, ᱤᱧᱟᱹᱜ ᱫᱟᱠᱟ ᱩᱛᱩ ᱤᱥᱤᱱ ᱠᱚᱢᱯᱞᱤᱴ ᱮᱱᱟ, ᱩᱱᱠᱩ ᱨᱮᱰᱤ ᱵᱟᱲᱟᱜ ᱠᱟᱱᱟ ᱠᱚ ᱱᱟᱜ᱾ ᱵᱤᱴᱤ ᱜᱮ ᱮᱠᱞᱟ ᱟᱭ ᱱᱟᱜ ᱱᱤᱛᱚᱜ᱾ ᱩᱱᱤ ᱯᱷᱮᱨ ᱦᱮᱧᱚ ᱯᱟᱸᱡᱟᱭᱟ ᱱᱟᱜ᱾ ᱧᱮᱞ ᱢᱮ ᱪᱤᱠᱟᱹᱭᱮᱜᱼᱟᱭ ᱵᱤᱴᱤ, ᱧᱮᱞ ᱟᱹᱜᱩ ᱢᱮᱥᱮ᱾ ᱟᱢ ᱫᱚ ᱚᱱᱠᱟ ᱦᱮᱧᱚ ᱯᱟᱹᱨᱠᱟᱹᱜ ᱢᱮ ᱦᱮᱞᱟ᱾ ᱱᱩᱠᱩ ᱥᱟᱞᱟᱜ ᱜᱮ ᱪᱟᱞᱟᱜ ᱢᱮ, ᱦᱮᱧᱚ ᱢᱮᱭᱟ ᱠᱚ᱾ ᱟᱞᱮ ᱫᱚ ᱵᱟᱞᱮ ᱫᱟᱲᱮᱭᱟᱜᱼᱟ᱾ ᱦᱩᱲᱩ ᱫᱚ ᱪᱮᱫ? ᱦᱮᱸ? ᱦᱩᱲᱩ ᱫᱚ ᱪᱮᱫ? ᱦᱮᱸ? ᱦᱮᱸ? ᱟᱭᱩ᱾ ᱦᱟᱣ, ᱦᱟᱣ᱾ ᱪᱚᱞᱚ, ᱱᱩᱭ ᱫᱚ ᱦᱮᱧᱚ ᱯᱟᱹᱨᱠᱟᱹᱣ ᱦᱚᱪᱚ ᱠᱟᱭ ᱯᱮ, ᱟᱹᱞᱤᱧ ᱱᱟᱦᱟᱜ ᱦᱟᱨᱠᱮᱛᱚᱜ ᱞᱟᱹᱜᱤᱫ ᱞᱤᱧ ᱱᱟᱦᱟᱜ᱾ ᱟᱨ ᱟᱢ ᱦᱚᱸ ᱞᱚᱜᱚᱱ ᱞᱚᱜᱚᱱ ᱪᱚᱸᱫᱟᱭ ᱢᱮ᱾ ᱦᱩᱭᱱᱟ, ᱱᱤᱛᱚᱜ ᱡᱚᱢ ᱟᱞᱮ ᱱᱟᱦᱟᱜ᱾ ᱦᱳᱭ, ᱤᱧ ᱠᱟᱹᱴᱤᱡ ᱪᱩᱞᱩᱝ ᱯᱮᱱᱴ ᱠᱚ ᱦᱚᱨᱚᱜ ᱞᱮᱜᱮ᱾ ᱦᱚᱸ, ᱴᱷᱤᱠ ᱜᱮᱭᱟ ᱛᱚ᱾ ᱫᱩᱲᱩᱵ ᱵᱤᱱ᱾ ᱱᱟ, ᱩᱱ ᱫᱚ ᱦᱟᱹᱱᱤ ᱜᱷᱩᱨᱮ᱾ ᱱᱤᱛᱚᱜ ᱡᱚᱢ ᱵᱟᱲᱟ ᱠᱚ ᱫᱩᱲᱩᱵ ᱦᱩᱭ ᱠᱟᱱᱟ ᱠᱚ, ᱛᱟᱨᱯᱚᱨᱮ ᱨᱩᱣᱟᱹᱲ ᱟᱠᱚ᱾ ᱵᱤᱴᱤ ᱵᱟᱹᱜᱤ ᱦᱚᱴᱚᱭᱟ ᱠᱚ ᱱᱟᱦᱟᱜ᱾ ᱢᱤᱫ ᱫᱤᱱ ᱛᱟᱦᱮᱸ ᱠᱚᱜ ᱯᱮ ᱛᱮᱦᱮᱧ᱾ ᱦᱮᱸ᱾ ᱱᱚᱝᱠᱟ ᱜᱮ᱾ ᱚᱲᱟᱜ ᱨᱮ ᱮᱜᱮᱨᱮᱫ ᱠᱚᱣᱟ ᱠᱚ᱾ ᱦᱮᱸ? ᱚᱲᱟᱜ ᱨᱮ ᱮᱜᱮᱨᱮᱫ ᱠᱚᱣᱟ ᱠᱚ᱾ ᱚᱲᱟᱜ ᱨᱮ ᱥᱮ ᱟᱨ ᱚᱠᱟ ᱠᱚᱨᱮ? ᱦᱮᱸ? ᱚᱲᱟᱜ ᱨᱮᱜᱮ ᱛᱚ? ᱮᱵᱟᱨ ᱚᱠᱚᱭ ᱚᱲᱟᱜ, ᱚᱱᱟ ᱫᱚ ᱠᱚᱥᱪᱮᱱᱮᱵᱚᱞ᱾ ᱚᱱᱟ ᱠᱟᱛᱷᱟ᱾ ᱚᱲᱟᱜ ᱨᱮ ᱮᱜᱮᱨᱮᱜᱼᱟ ᱠᱚ᱾ ᱮᱵᱟᱨ ᱵᱟᱵᱟ ᱚᱲᱟᱜ ᱥᱮ ᱡᱟᱢᱟᱭ ᱚᱲᱟᱜ, ᱚᱱᱟ ᱫᱚ ᱵᱟᱹᱞᱤᱧ ᱵᱟᱲᱟᱭᱟ᱾ ᱞᱟᱸᱫᱟᱭᱮᱫ ᱱᱩᱭ ᱢᱟ ᱟᱹᱰᱤ ᱡᱳᱨ᱾ ᱚᱠᱚᱭ ᱞᱟᱸᱫᱟᱜᱼᱟ? ᱛᱟᱦᱞᱮ ᱩᱱᱤ ᱫᱚ ᱮᱜᱮᱨᱮ ᱠᱟᱱ ᱛᱟᱢᱟ᱾ ᱛᱟᱞᱟᱡ ᱫᱚ ᱞᱟᱹᱭᱟ, "ᱤᱧ ᱢᱟ ᱚᱠᱚᱭ ᱵᱟᱹᱪᱩᱜ ᱠᱚ ᱛᱤᱧᱟ, ᱤᱧ ᱪᱮᱫᱟᱜ ᱪᱤᱱᱛᱟᱹ ᱡᱚᱝᱟᱜ ᱤᱧ?" ᱤᱥ, ᱮ ᱵᱟᱵᱟ, ᱮ ᱵᱟᱵᱟ, ᱮ ᱵᱟᱵᱟ, ᱮ ᱱᱩᱭ ᱢᱟ, ᱦᱮᱸ? ᱮ ᱵᱟᱵᱟ, ᱩᱱᱤ ᱢᱟ ᱥᱤᱨᱤᱭᱟᱥ ᱩᱛᱟᱹᱨ ᱮᱱᱟᱭ᱾ ᱦᱮᱸ? ᱳ, ᱟᱢ ᱫᱚ ᱯᱚᱨᱮᱛᱮ ᱤᱫᱤ ᱢᱮᱭᱟ ᱠᱚ᱾ ᱦᱮᱸ, ᱟᱹᱞᱤᱧ 3 ᱪᱟᱸᱫᱟ ᱦᱟᱨᱟ ᱠᱮᱫ ᱢᱮᱭᱟᱞᱤᱧ, ᱟᱢ 2 ᱫᱤᱱ ᱨᱮ ᱫᱩᱞᱟᱹᱲ ᱦᱟᱹᱨᱤ ᱵᱟᱹᱜᱤ ᱠᱮᱫ ᱞᱤᱧᱟ ᱵᱟ? ᱦᱮᱸ? ᱦᱤᱲᱤᱧ ᱠᱮᱫ ᱞᱮᱭᱟ ᱩᱱᱠᱩ ᱥᱟᱞᱟᱜ᱾ ᱦᱮᱸ? ᱩᱱᱤ ᱧᱮᱞ ᱢᱮ, ᱩᱱᱤ᱾ ᱳ, ᱪᱟᱞᱟᱜ? ᱦᱟᱯᱮ, ᱦᱟᱯᱮ, ᱟᱢ ᱪᱮ, ᱩᱱᱠᱩ ᱠᱚ ᱪᱟᱞᱟᱜ ᱦᱚᱪᱚ ᱟᱠᱚ ᱢᱮ ᱱᱟᱦᱟᱜ᱾ ᱴᱟᱠᱴᱟᱨ ᱠᱚ ᱢᱮ, ᱴᱟᱠᱴᱟᱨ᱾ ᱫᱮᱞᱟ ᱢᱟ᱾ ᱤᱥ, ᱤᱥ᱾ ᱤᱥ, ᱤᱥ, ᱤ ᱵᱟᱵᱟ ᱨᱮ᱾ ᱱᱩᱭ ᱢᱟ ᱯᱚᱞᱴᱤ ᱵᱟᱡᱮᱱ ᱛᱟᱵᱚᱱᱟᱭ᱾ ᱦᱮᱸ? ᱪᱟᱞᱟᱣ ᱵᱚ, ᱪᱚᱞᱚ ᱱᱤᱛᱚᱜ ᱫᱚ᱾ ᱦᱮᱸ? ᱪᱚᱞᱚ, ᱤᱫᱤ ᱩᱛᱟᱹᱨ᱾ ᱜᱮᱭᱟ, ᱢᱮᱦᱱᱚᱛ ᱵᱮᱠᱟᱨ ᱜᱮᱭᱟ᱾ ᱩᱱᱤ? ᱟᱢ ᱫᱚ ᱞᱟᱸᱫᱟᱭᱮᱜᱼᱟᱢ ᱵᱟ? ᱩᱱᱤ ᱵᱟᱰᱟᱭ ᱜᱮᱭᱟᱭ, ᱢᱟᱢᱟ ᱥᱟᱨᱟᱫᱤᱱ ᱜᱤᱛᱤᱡ ᱦᱚᱪᱚᱧᱟᱭ ᱱᱟᱦᱟᱜ᱾ ᱦᱮᱸ᱾ ᱱᱩᱠᱩ ᱢᱟ ᱦᱮᱸ ᱧᱚᱜ ᱨᱮ ᱫᱚᱦᱚ ᱠᱟᱹᱫᱤᱧᱟ ᱠᱚ᱾ ᱦᱟᱸᱰᱮ ᱦᱚᱸ ᱪᱟᱞᱟᱣ ᱞᱮᱠᱷᱟᱱ ᱥᱮ ᱜᱤᱛᱤᱡ ᱢᱮᱭᱟ ᱠᱚ᱾ ᱟᱫᱚ ᱩᱱᱠᱩᱣᱟᱜ ᱫᱚ ᱚᱞᱚᱜ ᱵᱟᱹᱪᱩᱜ᱾ ᱦᱮᱸ? ᱪᱚᱞᱚ᱾ ᱵᱟᱵᱟ ᱨᱮ᱾ ᱪᱚᱞᱚ᱾ ᱡᱚᱛᱚ ᱦᱚᱲ ᱮᱠ ᱮᱠ ᱵᱟᱨ ᱵᱚᱱ ᱦᱮᱵᱮᱭᱟ, ᱵᱚᱱ ᱩᱴᱷᱟᱹᱣᱟ᱾ ᱩᱞᱴᱟ ᱨᱮ ᱱᱟᱭ᱾ ᱟᱨ ᱥᱟᱭᱤᱰ ᱨᱮ᱾ ᱤᱥ᱾ ᱵᱟᱹᱭ ᱵᱟᱹᱭ᱾ ᱤᱥ᱾ ᱤᱥ᱾ ᱩᱱᱤ? ᱮ ᱵᱟᱵᱟ᱾ ᱤᱥ᱾ ᱟᱭᱳ, ᱤᱥ᱾ ᱵᱟᱵᱟ, ᱪᱮᱫ ᱯᱚᱞᱴᱤ ᱵᱟᱡᱽ ᱜᱤᱫᱽᱨᱟᱹ᱾ ᱦᱮᱸ? ᱪᱮᱠᱟ ᱞᱟᱸᱫᱟᱭ ᱮᱱᱟ? ᱦᱟᱯᱮ ᱤᱧ ᱦᱤᱡᱩᱜ ᱡᱚᱠᱷᱚᱱ, ᱨᱩᱣᱟᱹᱲ ᱡᱚᱠᱷᱚᱱ ᱴᱷᱮᱸᱜᱟ ᱟᱹᱜᱩ ᱛᱟᱨᱟ ᱛᱟᱭ ᱤᱧ ᱦᱟᱸᱜ᱾ ᱦᱮᱸ? ᱟᱹᱞᱤᱧ ᱫᱚ ᱦᱤᱲᱤᱧ ᱠᱮᱫ ᱞᱤᱧᱟ ᱵᱟ? ᱪᱟᱞᱟᱣ ᱦᱳᱭ᱾ ᱛᱷᱤᱨ ᱟᱠᱟᱱᱟ, ᱪᱮᱠᱟ ᱦᱩᱲᱤᱡ ᱛᱟᱦᱮᱱᱟ? ᱦᱮᱸ᱾ ᱢᱟᱱᱮ ᱵᱩᱡᱷᱟᱹᱣ ᱧᱟᱢᱮᱫᱼᱟ ᱡᱚᱛᱚ᱾ ᱵᱩᱡᱷᱟᱹᱜ ᱠᱟᱱᱟ᱾ ᱴᱟᱴᱟ᱾ ᱴᱟᱴᱟ, ᱫᱩ᱾ ᱫᱩ᱾ ᱫᱩ ᱛᱟᱦᱞᱮ ᱥᱮᱱᱚᱜ ᱢᱮ᱾ ᱟᱹᱵᱤᱱ ᱫᱚ ᱵᱟᱭ ᱵᱟᱭ᱾ ᱟᱞᱮ ᱩᱴᱷᱟᱹᱣ ᱱᱟᱞᱮ᱾ ᱪᱚᱞᱚ᱾ ᱴᱷᱤᱠ ᱜᱮᱭᱟ ᱛᱟᱦᱞᱮ, ᱱᱩᱠᱩ ᱨᱩᱣᱟᱹᱲ ᱞᱟᱹᱜᱤᱫ ᱠᱚ᱾ ᱟᱨ ᱡᱟᱹᱥᱛᱤ ᱵᱟᱵᱚᱱ ᱵᱤᱞᱚᱢᱟ, ᱦᱟᱱᱛᱮ ᱦᱟᱱᱮ, ᱵᱟᱵᱟ ᱨᱮ, ᱮ ᱵᱟᱵᱟ ᱨᱮ, ᱵᱟᱝ, ᱵᱟᱝ, ᱮ ᱵᱟᱵᱟ᱾ ᱪᱟᱞᱟᱜ ᱠᱟᱱᱟᱞᱮ᱾ ᱴᱟᱴᱟ᱾ ᱟᱵᱟᱨ ᱦᱤᱡᱩᱜ᱾ ᱞᱟᱭᱤᱴ ᱡᱩᱞ ᱟᱠᱟᱱᱟ, ᱞᱟᱭᱤᱴ ᱡᱩᱞ ᱟᱠᱟᱱᱟ᱾ ᱟᱵᱟᱨ ᱦᱤᱡᱩᱜ ᱟᱠᱚ ᱱᱟᱦᱟᱜ᱾ ᱱᱤᱛᱚᱜ ᱞᱮᱴᱚᱜ ᱠᱟᱱᱟ, ᱵᱟᱠᱷᱟᱱ ᱴᱨᱮᱱ ᱢᱤᱥᱚᱜᱼᱟ᱾ ᱪᱚᱞᱚ, ᱵᱟᱭ ᱵᱟᱭ᱾ ᱵᱟᱭ ᱵᱟᱭ᱾ ᱵᱟᱭ ᱵᱟᱭ᱾